ᱟᱪᱪᱷᱟ, ᱢᱟ ᱞᱟᱦᱟᱛᱮ ᱟᱵᱤᱱᱟᱜ ᱧᱩᱛᱩᱢ ᱞᱟᱹᱭ ᱵᱮᱱ ᱢᱟ᱾ ᱡᱚᱦᱟᱨ ᱜᱮ, ᱤᱧ ᱵᱤᱢᱚᱞᱟ ᱵᱮᱥᱨᱟ, ᱵᱚᱨᱟᱵᱟᱡᱟᱨ ᱵᱞᱚᱠ, ᱥᱤᱸᱫᱽᱨᱤ ᱚᱧᱪᱚᱞ᱾ ᱟᱸᱡᱚᱢᱚᱜ ᱠᱟᱱᱟ ᱛᱚ? ᱦᱳᱭ, ᱴᱷᱤᱠ ᱜᱮᱭᱟ᱾ ᱥᱤᱸᱫᱽᱨᱤ ᱚᱧᱪᱚᱞ᱾ ᱟᱨ ᱠᱟᱹᱢᱤ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱭᱟᱱ, ᱥᱮᱸᱜᱮᱞ ᱡᱩᱵᱚ ᱪᱷᱟᱛᱨᱚ ᱢᱳᱨᱪᱟ, ᱯᱩᱨᱩᱞᱤᱭᱟᱹ ᱡᱮᱞᱟ ᱡᱮᱱᱟᱨᱮᱞ ᱥᱮᱠᱨᱮᱴᱟᱨᱤ ᱞᱮᱠᱟᱛᱮ ᱫᱟᱭᱤᱛᱛᱚ ᱞᱤᱧ ᱦᱟᱛᱟᱣ ᱟᱠᱟᱫᱟ᱾ ᱛᱮᱦᱮᱧ 30 ᱰᱤᱥᱮᱢᱵᱚᱨ 2023 ᱟᱞᱮ ᱱᱚᱣᱟ ᱠᱟᱴᱟᱰᱤ ᱥᱴᱮᱥᱚᱱ ᱨᱮ ᱵᱷᱟᱨᱚᱛ ᱵᱚᱱᱫᱷ ᱞᱮ ᱠᱚᱨᱟᱣ ᱠᱮᱜᱼᱟ᱾ ᱠᱟᱨᱚᱱ ᱫᱚ ᱟᱞᱮ ᱫᱚ ᱱᱤᱭᱟᱹ ᱜᱮ ᱡᱮ ᱛᱮᱦᱮᱧ ᱵᱷᱟᱨᱚᱛ ᱵᱚᱨᱥᱚ ᱥᱟᱹᱫᱷᱤᱱ ᱠᱟᱛᱮ ᱛᱮᱦᱮᱧ 75 ᱥᱟᱞ ᱦᱩᱭᱮᱱᱟ, ᱮᱱᱛᱮ ᱨᱮᱦᱚᱸ ᱥᱟᱱᱟᱢ ᱡᱟᱹᱛᱤ ᱠᱚ ᱡᱟᱹᱛᱤ ᱡᱩᱲᱩ ᱥᱟᱶᱛᱮ ᱫᱷᱚᱨᱚᱢ ᱡᱩᱲᱩ ᱠᱚ ᱧᱟᱢ ᱠᱮᱫᱟ, ᱢᱮᱱᱠᱷᱟᱱ ᱟᱞᱮ ᱟᱹᱫᱤᱵᱟᱹᱥᱤ ᱠᱚ ᱱᱤᱛ ᱫᱷᱟᱹᱨᱤᱡ ᱫᱷᱚᱨᱚᱢ ᱡᱩᱲᱩ ᱟᱹᱣᱨᱤ ᱞᱮ ᱧᱟᱢᱟ᱾ ᱫᱷᱚᱨᱚᱢ ᱨᱮᱱᱟᱜ ᱠᱚᱞᱚᱢ ᱠᱳᱰ ᱥᱤᱠᱨᱤᱛᱤ ᱟᱹᱣᱨᱤ ᱧᱟᱢ ᱛᱟᱞᱮᱭᱟ᱾ ᱚᱱᱟ ᱞᱟᱹᱜᱤᱫ ᱛᱮ ᱛᱮᱦᱮᱧ ᱟᱞᱮ ᱱᱚᱰᱮ ᱵᱷᱟᱨᱚᱛ ᱵᱚᱱᱫᱷ ᱞᱮ ᱠᱚᱨᱟᱣ ᱠᱮᱫᱟ᱾ 1 ᱱᱚᱢᱵᱚᱨ ᱤᱭᱟᱹ ᱫᱚ ᱟᱞᱮ ᱫᱚ ᱡᱟᱛᱮ ᱫᱷᱚᱨᱚᱢ ᱡᱩᱲᱩ ᱞᱮ ᱧᱟᱢ ᱢᱟ, ᱚᱱᱟ ᱞᱟᱹᱜᱤᱫ ᱛᱮ ᱟᱞᱮ ᱫᱟᱹᱵᱤ ᱞᱮ ᱫᱚᱦᱚ ᱠᱮᱫᱟ᱾ 2 ᱱᱚᱢᱵᱚᱨ ᱫᱚ ᱦᱩᱭᱩᱜ ᱠᱟᱱᱟ, ᱟᱹᱫᱤᱵᱟᱹᱥᱤ ᱠᱚ ᱥᱟᱱᱟᱢ ᱡᱟᱹᱛᱤ ᱠᱚ ᱡᱟᱦᱟᱸ ᱞᱮᱠᱟ ᱯᱨᱚᱛᱤᱴᱤ ᱡᱟᱹᱛᱤ ᱨᱮ, ᱯᱨᱚᱛᱤᱴᱤ ᱤᱭᱟᱹ ᱡᱮᱞᱟ ᱨᱮ ᱡᱟᱦᱟᱸ ᱞᱮᱠᱟ ᱢᱟᱛᱨᱤᱵᱷᱩᱢᱤ ᱢᱮᱱᱛᱮ ᱨᱟᱥᱴᱨᱚ ᱢᱮᱱᱟᱜ ᱟᱠᱟᱫ ᱛᱟᱠᱚᱣᱟ, ᱱᱤᱡᱮᱨᱟᱜ ᱜᱚᱣᱨᱚᱵ ᱥᱟᱶᱛᱮ ᱠᱚ ᱢᱮᱱᱟ ᱢᱟᱛᱨᱤᱵᱷᱩᱢᱤ ᱥᱟᱶᱛᱮ ᱨᱟᱥᱴᱨᱤᱭᱚ ᱤᱭᱟᱹ ᱠᱚ ᱧᱟᱢ ᱟᱠᱟᱫᱟ᱾ ᱚᱱᱠᱟᱜᱮ ᱟᱹᱫᱤᱵᱟᱹᱥᱤ ᱠᱚᱣᱟᱜ ᱡᱮᱢᱚᱱ ᱡᱷᱟᱲᱠᱷᱚᱸᱰ ᱨᱟᱡᱽ ᱠᱚ ᱧᱟᱢ ᱟᱠᱟᱫᱟ, ᱮᱱᱛᱮ ᱨᱮᱦᱚᱸ ᱢᱟᱱᱮ ᱠᱚᱠᱚᱭ ᱡᱩᱜᱤ ᱞᱮᱠᱟᱜᱮ ᱢᱮᱱᱟᱜ ᱠᱚᱣᱟ᱾ ᱟᱞᱮ ᱱᱚᱣᱟ ᱫᱟᱹᱵᱤ ᱞᱮ ᱫᱚᱦᱚ ᱟᱠᱟᱫᱟ ᱡᱮ ᱡᱟᱛᱮ ᱡᱷᱟᱲᱠᱷᱚᱸᱰ ᱨᱟᱡᱽ ᱟᱹᱫᱤᱵᱟᱹᱥᱤ ᱠᱚ ᱧᱩᱛᱩᱢ ᱛᱮ ᱢᱟᱹᱞᱤᱠ, ᱠᱚᱠᱚᱭ ᱡᱩᱜᱤ ᱡᱟᱭᱜᱟ ᱨᱮ ᱢᱟᱹᱞᱤᱠ ᱠᱚ ᱵᱮᱱᱟᱜ ᱢᱟ ᱟᱨ ᱟᱹᱫᱤᱵᱟᱹᱥᱤ ᱧᱩᱛᱩᱢ ᱛᱮ ᱨᱟᱥᱴᱨᱚ ᱵᱮᱱᱟᱜ ᱢᱟ ᱡᱷᱟᱲᱠᱷᱚᱸᱰ ᱨᱟᱡᱽ, ᱱᱚᱣᱟ ᱟᱞᱮ ᱫᱟᱹᱵᱤ ᱞᱮ ᱫᱚᱦᱚ ᱟᱠᱟᱫᱟ᱾ ᱟᱨ ᱚᱱᱠᱟᱜᱮ ᱛᱮᱥᱟᱨ ᱫᱚᱞᱮ ᱫᱚᱦᱚ ᱟᱠᱟᱫᱟ ᱡᱟᱦᱟᱸ ᱫᱚ ᱟᱹᱫᱤᱵᱟᱹᱥᱤ ᱠᱚᱣᱟᱜ ᱨᱟᱡᱽᱵᱷᱟᱥᱟ ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ ᱦᱩᱭᱩᱜ ᱢᱟ᱾ ᱡᱟᱦᱟᱸ ᱯᱨᱚᱛᱤᱴᱤ ᱨᱟᱡᱽ ᱨᱮ ᱱᱤᱡᱮᱨᱟᱜ ᱵᱷᱟᱥᱟ ᱛᱮ ᱚᱞ ᱯᱟᱲᱦᱟᱣ ᱵᱟᱝ ᱦᱩᱭ ᱞᱮᱱᱠᱷᱟᱱ ᱟᱵᱚᱨᱮᱱ ᱯᱚᱯᱚᱝᱲᱟ ᱜᱤᱫᱽᱨᱟᱹ ᱠᱚ ᱢᱟᱱᱮ ᱞᱟᱦᱟ ᱥᱮᱱ ᱵᱟᱠᱚ ᱞᱟᱦᱟ ᱫᱟᱲᱮᱭᱟᱜ ᱠᱟᱱᱟ᱾ ᱱᱚᱣᱟ ᱞᱟᱹᱜᱤᱫ ᱛᱮ ᱟᱞᱮ ᱱᱚᱣᱟ ᱫᱟᱹᱵᱤ ᱞᱮ ᱫᱚᱦᱚ ᱠᱟᱫᱟ ᱡᱮ ᱚᱛᱤ ᱥᱚᱛᱛᱚᱨ ᱞᱟᱹᱜᱤᱫ ᱡᱚᱛᱚ ᱛᱟᱲᱟᱛᱟᱲᱤ ᱢᱟᱱᱮ 2024 ᱥᱟᱞ ᱨᱮᱜᱮ ᱟᱞᱮ ᱱᱚᱣᱟ ᱤᱭᱟᱹ ᱞᱮ ᱫᱚᱦᱚ ᱠᱟᱫᱟ, ᱡᱟᱛᱮ ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ ᱦᱩᱭᱩᱜ ᱢᱟ᱾ ᱚᱱᱠᱟᱜᱮ ᱟᱵᱚᱣᱟᱜ ᱥᱚᱢᱟᱡᱽ ᱡᱟᱦᱟᱸ ᱞᱮᱠᱟᱛᱮ ᱵᱟᱝ ᱞᱟᱦᱟᱜ ᱠᱟᱱ ᱛᱟᱵᱚᱱᱟ, ᱱᱚᱣᱟ 1 ᱱᱟᱢᱵᱟᱨ ᱫᱳᱥᱤᱫᱟᱨ ᱠᱚ ᱦᱩᱭᱩᱜ ᱠᱟᱱ ᱛᱟᱵᱚᱱᱟ ᱛᱮᱦᱮᱧ ᱟᱵᱚ ᱢᱟᱹᱡᱷᱤ ᱯᱟᱨᱜᱟᱱᱟ ᱠᱚ᱾ ᱟᱫᱚ ᱱᱚᱣᱟ ᱟᱞᱮ ᱢᱟᱹᱡᱷᱤ ᱯᱟᱨᱜᱟᱱᱟ ᱴᱷᱮᱱ ᱟᱨᱫᱟᱥ ᱞᱮ ᱫᱚᱦᱚᱭᱮᱫᱟ ᱡᱟᱛᱮ ᱱᱚᱣᱟ ᱥᱚᱨᱠᱟᱨ ᱴᱷᱮᱱ ᱱᱚᱣᱟ ᱦᱚᱸ ᱟᱞᱮ ᱤᱭᱟᱹ ᱞᱮ ᱫᱚᱦᱚᱭᱮᱫᱟ, ᱫᱟᱹᱵᱤ ᱞᱮ ᱫᱚᱦᱚᱭᱮᱫᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱦᱩᱭᱩᱜ ᱢᱟ, ᱥᱚᱥᱟᱥᱚᱱ ᱯᱨᱚᱥᱟᱥᱚᱱ ᱠᱟᱹᱱᱩᱱ ᱞᱟᱹᱜᱩᱜ ᱢᱟ, ᱱᱚᱣᱟ ᱠᱚ᱾ ᱟᱨ ᱟᱵᱚ ᱡᱚᱛᱚ ᱦᱚᱲ ᱜᱮᱵᱚ ᱢᱮᱱᱟ ᱢᱟᱨᱟᱝ ᱵᱩᱨᱩ, ᱢᱟᱲᱟᱝ ᱛᱮᱵᱚ ᱢᱮᱱᱟ ᱡᱮ ᱢᱟᱨᱟᱝ ᱵᱩᱨᱩ ᱦᱤᱨᱞᱟᱹ, ᱛᱮᱦᱮᱧ ᱟᱵᱚᱨᱮᱱ ᱟᱹᱫᱤᱵᱟᱹᱥᱤ ᱠᱚᱨᱮᱱ ᱢᱟᱨᱟᱝ ᱵᱩᱨᱩ ᱦᱤᱨᱞᱟᱹ ᱛᱮᱦᱮᱧ ᱡᱚᱭᱱᱚ ᱠᱚᱣᱟᱜ ᱦᱟᱛ ᱨᱮ ᱢᱮᱱᱟᱭᱟ᱾ 5 ᱡᱟᱱᱩᱣᱟᱨᱤ 2023 ᱨᱮ ᱡᱟᱦᱟᱸ ᱡᱚᱭᱱᱚ ᱠᱚ ᱠᱚᱣᱟᱜ ᱛᱤᱨᱮ ᱟᱵᱚᱨᱮᱱ ᱡᱷᱟᱲᱠᱷᱚᱸᱰ ᱥᱚᱨᱠᱟᱨ, ᱦᱮᱢᱚᱱᱛᱚ ᱥᱚᱨᱠᱟᱨ, 5 ᱡᱟᱱᱩᱣᱟᱨᱤ 2023 ᱨᱮ ᱡᱚᱭᱱᱚ ᱠᱚᱣᱟᱜ ᱛᱤᱨᱮ ᱢᱟᱱᱮ ᱱᱚᱣᱟᱭ ᱤᱭᱟᱹ ᱠᱟᱫᱟ, ᱮᱢ ᱠᱟᱛᱮ ᱫᱤᱞᱞᱤ ᱥᱚᱨᱠᱟᱨᱮ ᱵᱷᱮᱡᱟ ᱟᱫᱮᱭᱟ᱾ ᱚᱱᱟᱜᱮ ᱢᱟᱱᱮ ᱟᱵᱚ ᱵᱩᱡᱽ ᱨᱮᱱᱟᱜ ᱞᱟᱹᱠᱛᱤ ᱠᱟᱱᱟ ᱡᱮ ᱛᱮᱦᱮᱧ ᱟᱵᱚᱣᱟᱜ ᱡᱟᱦᱟᱸ ᱢᱟᱨᱟᱝ ᱵᱩᱨᱩ ᱥᱮᱛᱟᱜ ᱟᱹᱭᱩᱵ ᱵᱚᱱ ᱫᱮᱵᱟ ᱥᱮᱵᱟᱭᱮᱭᱟ, ᱩᱱᱤ ᱢᱟᱨᱟᱝ ᱵᱩᱨᱩ ᱛᱮᱦᱮᱧ ᱮᱴᱟᱜ ᱦᱚᱲᱟᱜ ᱠᱚᱵᱽᱡᱟ ᱨᱮ ᱢᱮᱱᱟᱭᱟ᱾ ᱟᱫᱚ ᱱᱚᱣᱟ ᱠᱚ ᱞᱟᱹᱜᱤᱫ ᱛᱮ ᱟᱞᱮ ᱵᱤᱨᱳᱫᱷ ᱠᱚ ᱵᱤᱨᱳᱫᱷ ᱟᱞᱮ ᱟᱱᱫᱳᱞᱚᱱ ᱞᱮ ᱫᱚᱦᱚᱭᱮᱫᱟ, ᱡᱟᱛᱮ ᱟᱵᱚᱣᱟᱜ ᱚᱱᱠᱟᱱ ᱚᱱᱠᱟᱱ ᱜᱟᱲ ᱠᱚ ᱢᱮᱱᱟᱜ ᱟᱠᱟᱫ ᱛᱟᱵᱚᱱᱟ, ᱢᱟᱨᱟᱝ ᱵᱩᱨᱩ, ᱞᱩᱜᱩ ᱵᱩᱨᱩ ᱟᱨ ᱱᱚᱜᱼᱚᱭ ᱟᱡᱚᱫᱤᱭᱟᱹ ᱵᱩᱨᱩ, ᱚᱱᱠᱟᱜᱮ ᱦᱚᱨᱚᱯᱯᱟ, ᱚᱱᱟ ᱠᱚ ᱢᱮᱱᱟᱜ ᱛᱟᱵᱚᱱᱟ᱾ ᱱᱚᱣᱟ ᱠᱚ ᱡᱟᱛᱮ ᱟᱵᱚ ᱞᱟᱜᱮ ᱠᱮ ᱞᱟᱜᱮ ᱯᱷᱮᱨᱚᱛ ᱵᱚᱱ ᱧᱟᱢ ᱢᱟ ᱟᱨ ᱟᱵᱚ ᱧᱩᱛᱩᱢ ᱛᱮ ᱱᱚᱣᱟ ᱠᱚ ᱦᱩᱭᱩᱜ ᱢᱟ᱾ ᱟᱞᱮ ᱱᱤᱭᱟᱹ ᱜᱮ ᱟᱞᱮ ᱟᱨᱫᱟᱥ ᱞᱮ ᱫᱚᱦᱚᱭᱮᱫᱟ ᱥᱚᱨᱠᱟᱨ ᱴᱷᱮᱱ᱾ ᱟᱨ ᱱᱤᱭᱟᱹ ᱠᱚ ᱟᱞᱮ ᱫᱟᱹᱵᱤ ᱫᱚᱦᱚ ᱠᱟᱛᱮ ᱜᱮ ᱛᱮᱦᱮᱧ ᱱᱚᱣᱟ ᱵᱷᱟᱨᱚᱛ ᱵᱚᱱᱫᱷ ᱞᱮ ᱠᱚᱨᱟᱣ ᱠᱮᱫᱟ᱾ ᱟᱨ ᱡᱩᱫᱤ ᱛᱮᱦᱮᱧᱟᱜ ᱵᱷᱟᱨᱚᱛ ᱵᱚᱱᱫᱷ ᱠᱚᱨᱟᱣ ᱠᱟᱛᱮ ᱡᱩᱫᱤ ᱥᱚᱨᱠᱟᱨ ᱛᱟᱭᱚᱢ ᱡᱟᱦᱟᱱᱟᱜ ᱚᱱᱠᱟᱱ ᱤᱭᱟᱹ ᱵᱟᱭ ᱮᱢᱚᱜᱼᱟ, ᱢᱮᱱᱠᱷᱟᱱ ᱱᱚᱣᱟ 2024 ᱥᱟᱞ ᱨᱮ ᱟᱨᱦᱚᱸ ᱢᱟᱨᱟᱝ ᱠᱮ ᱢᱟᱨᱟᱝ ᱱᱚᱣᱟ ᱦᱚᱨ ᱡᱟᱸᱜᱮ, ᱨᱳᱰ ᱡᱟᱸᱜᱮ ᱢᱟ ᱢᱮᱱᱟᱜ ᱟᱠᱟᱫ ᱜᱮ, ᱟᱹᱛᱩ ᱚᱲᱟᱜ ᱥᱩᱫᱽᱫᱷᱟᱹ ᱟᱞᱮ ᱡᱟᱸᱜᱮ ᱞᱮ ᱫᱚᱦᱚᱭᱟ᱾ ᱱᱚᱣᱟ ᱟᱞᱮ ᱥᱚᱨᱠᱟᱨ ᱴᱷᱮᱱ ᱵᱟᱨᱛᱟ ᱞᱮ ᱫᱚᱦᱚᱭᱮᱫᱟ᱾ ᱢᱟ ᱱᱤᱭᱟᱹ ᱜᱮ ᱢᱮᱱ ᱠᱟᱛᱮ ᱠᱷᱟᱴᱚ ᱢᱟᱪᱷᱟ ᱠᱟᱛᱷᱟᱧ ᱢᱩᱪᱟᱹᱫ ᱠᱮᱫᱟ᱾ ᱥᱟᱱᱟᱢ ᱠᱚ ᱡᱚᱦᱟᱨ᱾ ᱥᱟᱨᱦᱟᱣ ᱟᱨ ᱡᱚᱦᱟᱨ᱾